ᱥᱟᱱᱟᱢ ᱠᱚᱜᱮ ᱡᱚᱦᱟᱨ, ᱥᱟᱹᱜᱩᱱ ᱥᱮᱛᱟᱜ᱾ ᱤᱧᱟᱹᱜ ᱢᱤᱫᱴᱟᱝ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱢᱟᱲᱟᱝ ᱵᱷᱤᱰᱤᱭᱳ ᱨᱮᱯᱮ ᱧᱮᱞ ᱠᱮᱫᱟ, ᱟᱞᱮᱭᱟᱜ ᱵᱷᱟᱭᱵᱟ ᱠᱚ ᱡᱚᱛᱚ ᱦᱩᱭ ᱥᱟᱹᱛ ᱟᱠᱟᱱ ᱛᱟᱞᱮᱭᱟ᱾ ᱟᱨ ᱱᱤᱛᱚᱜ ᱫᱚ ᱛᱮᱦᱮᱧ ᱦᱟᱸᱜ ᱟᱞᱮᱭᱟᱜ ᱯᱷᱮᱭᱟᱨᱣᱮᱞ ᱢᱮᱱᱟᱜ ᱛᱟᱞᱮᱭᱟ, ᱚᱱᱟ ᱠᱚᱛᱮ ᱚᱱᱠᱟ ᱦᱟᱞᱠᱟ ᱧᱚᱜ ᱥᱟᱹᱛ ᱥᱟᱯᱲᱟᱣ ᱠᱟᱱᱟᱞᱮ, ᱪᱟᱞᱟᱜ ᱟᱞᱮ᱾ ᱮᱠᱷᱚᱱ ᱩᱯᱮᱞ ᱛᱟᱹᱠᱤᱱ ᱟᱹᱣᱨᱤ ᱠᱤᱱ ᱦᱤᱡᱩᱜᱼᱟ, ᱚᱱᱟ ᱛᱮᱫᱚ ᱱᱚᱝᱠᱟ ᱛᱤᱸᱜᱩ ᱵᱟᱲᱟ ᱦᱩᱭᱩᱜ ᱠᱟᱱᱟ᱾ ᱦᱚᱞᱟ ᱠᱷᱚᱱᱟᱜ ᱠᱤᱪᱷᱩ ᱢᱟᱱᱮ ᱤᱧ ᱥᱟᱞᱟᱜ ᱜᱷᱚᱴᱚᱱᱟ ᱜᱷᱚᱴᱟᱜ ᱠᱟᱱᱟ᱾ ᱞᱟᱹᱭ ᱯᱮᱭᱟᱹᱧ ᱦᱟᱸᱜ ᱚᱱᱟ ᱫᱚ᱾ ᱚᱰᱚᱠ ᱟᱠᱟᱱᱟᱞᱤᱧ ᱤᱧ ᱟᱨ ᱢᱤᱱᱩ᱾ ᱱᱚᱜᱼᱚᱭ ᱱᱚᱛᱮ ᱢᱤᱱᱩ, ᱪᱷᱟᱛᱟ ᱛᱤᱧ ᱫᱟᱱᱟᱝ ᱠᱟᱱᱟ, ᱪᱷᱟᱛᱟ ᱛᱮᱜᱮᱧ ᱫᱟᱱᱟᱝ ᱠᱮᱫ ᱢᱮᱭᱟ᱾ ᱛᱚ ᱩᱯᱮᱞᱟ ᱛᱟᱠᱚ ᱫᱚ ᱮᱠᱷᱚᱱ ᱚᱵᱫᱤ ᱟᱹᱣᱨᱤ ᱠᱚ ᱥᱟᱹᱛᱟᱹᱜᱼᱟ, ᱚᱱᱟ ᱦᱚᱛᱮᱡ ᱟᱹᱣᱨᱤ ᱠᱚ ᱦᱤᱡᱩᱜ ᱟᱠᱚ᱾ ᱟᱨ ᱠᱟᱛᱷᱟ ᱦᱩᱭᱩᱜ ᱠᱟᱱᱟ, ᱯᱨᱳᱜᱨᱟᱢ ᱨᱮᱱᱟᱜ ᱠᱟᱛᱷᱟ ᱛᱟᱦᱮᱸ ᱠᱟᱱᱟ 10ᱴᱟ ᱠᱷᱚᱱ, ᱢᱮᱱᱠᱷᱟᱱ ᱱᱤᱛᱚᱜ 11:30 ᱵᱟᱡᱟᱜ ᱠᱟᱱᱟ, ᱮᱠᱷᱚᱱ ᱚᱵᱫᱤ ᱟᱹᱣᱨᱤ ᱞᱮ ᱥᱟᱹᱛᱟᱹᱜᱼᱟ᱾ ᱟᱪᱪᱷᱟ, ᱡᱟᱠᱜᱮ, ᱵᱟᱡᱟᱨ ᱞᱤᱧ ᱪᱟᱞᱟᱣ ᱞᱮᱱᱟ, ᱚᱱᱟ ᱛᱮ ᱩᱯᱮᱞᱟ ᱠᱟᱹᱴᱤᱡ ᱫᱮᱨᱤᱜ ᱠᱟᱱᱟᱭ᱾ ᱛᱚ ᱢᱤᱫᱴᱟᱝ ᱠᱟᱛᱷᱟ ᱮᱱᱟᱱ ᱤᱧ ᱞᱟᱹᱭᱟᱫ ᱯᱮᱭᱟ ᱡᱮ ᱯᱚᱨᱮ ᱛᱤᱧ ᱞᱟᱹᱭ ᱟᱯᱮᱭᱟᱹᱧ, ᱛᱚᱧ ᱞᱟᱹᱭ ᱟᱯᱮ ᱞᱮᱜᱮ᱾ ᱦᱚᱞᱟ ᱠᱷᱚᱱᱟᱜ ᱠᱤᱪᱷᱩ ᱢᱟᱱᱮ ᱢᱤᱫᱴᱟᱝ ᱥᱤᱪᱩᱭᱮᱥᱚᱱ ᱨᱤᱧ ᱯᱟᱲᱟᱜ ᱠᱟᱱᱟ᱾ ᱥᱤᱪᱩᱭᱮᱥᱚᱱ ᱫᱚ ᱵᱟᱝ, ᱢᱟᱱᱮ ᱢᱮᱫ ᱥᱟᱢᱟᱝ ᱨᱮ ᱜᱷᱚᱴᱟᱜ ᱠᱟᱱᱟ ᱟᱨᱠᱤ᱾ ᱡᱚᱛᱚ ᱦᱚᱲ ᱜᱮᱵᱚᱱ ᱯᱟᱹᱛᱭᱟᱹᱣᱟᱜ ᱜᱮᱭᱟ ᱫᱟᱨᱮ ᱰᱟᱹᱨ ᱧᱩᱨᱦᱩ ᱟᱨᱠᱤ, ᱱᱚᱝᱠᱟ ᱪᱟᱜᱟᱫ ᱨᱟᱹᱯᱩᱫᱚᱜ, ᱚᱱᱠᱟ ᱵᱚᱱ ᱯᱟᱹᱛᱭᱟᱹᱣᱟᱜ ᱜᱮᱭᱟ ᱵᱚᱱ᱾ ᱛᱚ ᱚᱱᱮ ᱚᱱᱟᱜᱮ, ᱦᱮᱸ, ᱚᱥᱩᱵᱷᱚ ᱞᱚᱠᱠᱷᱚᱱ ᱠᱟᱱᱟ ᱢᱮᱱᱛᱮ᱾ ᱟᱨ ᱦᱚᱞᱟ ᱠᱷᱚᱱᱟᱜ, ᱦᱚᱞᱟ ᱦᱚᱸ ᱡᱤᱨᱤ ᱡᱤᱨᱤ ᱛᱮ ᱟᱞᱮ ᱞᱮ ᱛᱤᱸᱜᱩ ᱟᱠᱟᱱ ᱛᱟᱦᱮᱸᱫ ᱞᱮ, ᱯᱩᱨᱟᱹ ᱟᱞᱮᱭᱟᱜ ᱵᱚᱦᱚᱜ ᱪᱮᱛᱟᱱ ᱨᱮ ᱢᱤᱫᱴᱟᱝ ᱰᱟᱹᱨ ᱧᱩᱨᱦᱩᱭᱮᱱᱟ᱾ ᱠᱳᱱᱳ ᱦᱚᱭ ᱵᱟᱝ ᱪᱮᱫ ᱵᱟᱝ, ᱧᱩᱨᱦᱩᱭᱮᱱᱟ ᱯᱩᱨᱟᱹ ᱞᱟᱴ ᱯᱟᱴ ᱢᱟᱨᱟᱝ ᱚᱠᱚᱡ ᱰᱟᱹᱨ᱾ ᱟᱨ ᱛᱮᱦᱮᱧ ᱦᱚᱸ ᱚᱱᱟᱜᱮ, ᱛᱮᱦᱮᱧ ᱦᱚᱸ ᱩᱯᱮᱞᱟ ᱛᱟᱹᱞᱤᱧ ᱵᱟᱡᱟᱨ ᱞᱤᱧ ᱪᱟᱞᱟᱜ ᱠᱟᱱ ᱛᱟᱦᱮᱸᱫ ᱞᱤᱧ, ᱟᱨ ᱯᱩᱨᱟᱹ ᱢᱮᱫ ᱥᱟᱢᱟᱝ ᱨᱮ, ᱟᱹᱞᱤᱧᱟᱜ ᱥᱟᱢᱟᱝ ᱨᱮ ᱯᱩᱨᱟᱹ ᱧᱩᱨᱦᱩᱭᱮᱱᱟ᱾ ᱟᱫᱚ ᱚᱱᱮ ᱚᱱᱟ ᱦᱚᱛᱮᱡ ᱛᱮ ᱢᱟᱱᱮ ᱢᱩᱰ ᱠᱚ ᱛᱷᱚᱲᱟ ᱚᱯᱷ ᱵᱮᱥᱤᱨ ᱵᱷᱟᱜᱽ᱾ ᱟᱨ ᱡᱚᱠᱷᱚᱱ ᱞᱤᱧ ᱨᱩᱣᱟᱹᱲ ᱠᱟᱱᱟᱞᱤᱧ, ᱛᱚᱠᱷᱚᱱ ᱟᱨᱚ ᱢᱤᱫᱴᱟᱝ ᱯᱩᱥᱤ ᱫᱟᱹᱲ ᱛᱟᱵ ᱮᱱᱟ ᱟᱹᱞᱤᱧᱟᱜ ᱥᱟᱢᱟᱝ ᱥᱟᱢᱟᱝ ᱛᱮ᱾ ᱚᱱᱮ ᱚᱱᱟ ᱠᱚᱜᱮ ᱠᱟᱹᱴᱤᱡ ᱫᱚ ᱡᱤᱣᱤ ᱨᱮ ᱦᱤᱫᱤᱡ ᱢᱮᱱᱟᱜᱼᱟ᱾ ᱡᱚᱛᱚ ᱦᱚᱲ ᱵᱚᱱ ᱞᱟᱹᱭᱟ ᱠᱩᱥᱚᱝᱥᱠᱟᱨ, ᱠᱩᱥᱚᱝᱥᱠᱟᱨ, ᱢᱮᱱᱠᱷᱟᱱ ᱢᱤᱫᱴᱟᱝ ᱠᱟᱛᱷᱟ ᱵᱟᱹᱱᱩᱜᱼᱟ ᱡᱮ ᱥᱮᱫᱟᱭ ᱦᱟᱯᱲᱟᱢ ᱠᱚ ᱡᱟᱦᱟᱱᱟᱜ ᱵᱷᱟᱹᱵᱤ ᱠᱟᱛᱮ ᱜᱮ ᱱᱚᱣᱟ ᱠᱚᱠᱚ ᱵᱮᱱᱟᱣ ᱦᱚᱴᱚ ᱠᱟᱫᱟ, ᱞᱟᱹᱭ ᱦᱚᱴᱚ ᱠᱟᱫᱟ ᱠᱚ᱾ ᱦᱚᱭᱛᱳ ᱚᱱᱟ ᱦᱚᱛᱮᱡ ᱛᱮᱜᱮ, ᱵᱟᱹᱧ ᱵᱟᱲᱟᱭᱟ ᱪᱮᱫ ᱪᱤᱠᱟᱹ᱾ ᱪᱚᱞᱚ, ᱪᱟᱞᱟᱣ ᱦᱩᱭ ᱞᱮᱱᱜᱮ, ᱫᱚᱢᱮᱧ ᱞᱟᱸᱜᱟᱭᱮᱱᱟ, ᱵᱟᱲᱟᱭ ᱯᱮ᱾ ᱛᱚ ᱥᱮᱴᱮᱨ ᱠᱟᱫᱟᱞᱤᱧ, ᱟᱹᱰᱤ ᱠᱚᱥᱴᱚ ᱛᱮ ᱢᱤᱫ ᱠᱟᱛᱮ ᱞᱤᱧ ᱦᱮᱡ ᱠᱟᱱᱟᱞᱤᱧ᱾ ᱱᱚᱛᱮ ᱢᱮᱱᱟᱜ ᱠᱤᱱᱟ ᱡᱤᱨᱤ ᱦᱤᱨᱤ ᱠᱚᱱᱤᱠᱟ, ᱩᱱᱠᱩ ᱢᱳᱢ ᱞᱮᱠᱟ ᱠᱚ ᱛᱤᱸᱜᱩ ᱠᱟᱱᱟ, ᱩᱱᱠᱩ ᱢᱤᱱᱩ, ᱚᱱᱛᱮ ᱩᱥᱢᱤᱛᱟ, ᱛᱟᱨᱯᱚᱨᱮ ᱱᱩᱭ ᱫᱚ ᱥᱩᱢᱤᱛᱨᱟ, ᱟᱨ ᱦᱟᱹᱱᱤ ᱛᱚᱨᱟ ᱚᱱᱤᱛᱟ ᱫᱤ᱾ ᱢᱩᱪᱟᱹᱫ ᱨᱮ ᱧᱩᱛᱩᱢ ᱵᱟᱹᱧ ᱫᱤᱥᱟᱹᱭᱮᱫᱟ ᱫᱤ᱾ ᱛᱟᱨᱯᱚᱨᱮ ᱢᱟ ᱞᱟᱹᱭ ᱵᱮᱱ, ᱟᱹᱵᱤᱱ ᱢᱟ ᱨᱚᱲ ᱵᱟᱵᱤᱱ ᱨᱚᱲ ᱜᱮᱭᱟ ᱥᱮ, ᱟᱹᱵᱤᱱᱟᱜ ᱨᱚᱲ ᱵᱟᱠᱚ ᱟᱸᱡᱚᱢ ᱠᱟᱫᱟ ᱤᱧ ᱨᱮᱱ ᱚᱰᱤᱭᱮᱱᱥ᱾ ᱞᱟᱹᱭ ᱵᱤᱱ, ᱪᱮᱫ ᱞᱮᱠᱟ ᱵᱤᱱ ᱟᱹᱭᱠᱟᱹᱣ ᱫᱟ ᱟᱹᱵᱤᱱᱟᱜ ᱚᱱᱩᱵᱷᱩᱵ, ᱟᱹᱵᱤᱱᱟᱜ ᱚᱱᱩᱵᱷᱩᱛᱤ? ᱟᱫᱚ ᱵᱟᱵᱚᱱ ᱧᱟᱯᱟᱢ, ᱧᱟᱯᱟᱢ ᱟᱵᱚᱱ, ᱠᱤᱱᱛᱩ ᱡᱮᱢᱚᱱ ᱜᱨᱩᱯ ᱨᱮᱵᱚᱱ ᱢᱮᱥᱮᱡᱽ ᱜᱚᱫ ᱫᱟ ᱡᱮ ᱪᱚᱞᱚ ᱪᱟᱞᱟᱜ ᱟᱵᱚᱱ, ᱟᱥᱚ ᱮᱫᱤᱠᱮ ᱟᱥᱚ᱾ ᱚᱱᱠᱟ ᱫᱚ ᱟᱫᱚ ᱵᱟᱝ ᱦᱩᱭᱩᱜᱼᱟ ᱡᱮ ᱪᱚᱞᱚ ᱦᱤᱡᱩᱜ ᱟᱵᱚᱱ, ᱮ ᱪᱚ ᱛᱮᱦᱮᱧ ᱫᱚ ᱰᱤᱯᱟᱨᱴᱢᱮᱱᱴ ᱵᱚᱱ ᱪᱟᱞᱟᱜᱼᱟ, ᱚᱱᱟ ᱫᱚ ᱟᱫᱚ ᱵᱟᱝ ᱦᱩᱭᱩᱜᱼᱟ᱾ ᱢᱳᱣᱥᱩᱢᱤ, বলো কেমন লাগছে? আর সবাইকে দেখতে অনেক সুন্দর লাগছে, অনেক ভালো লাগছে। ওটাই। This is a farewell. ᱛᱟᱨᱯᱚᱨᱮ ᱱᱚᱛᱮ ᱟᱨᱚ ᱢᱚᱱᱤᱠᱟ ᱫᱤ ᱦᱮᱡ ᱮᱱᱟ, ᱩᱨᱢᱤᱞᱟᱭ ᱦᱮᱡ ᱮᱱᱟ᱾ ᱪᱚᱞᱚ, ᱛᱮᱦᱮᱧ ᱫᱚ ᱠᱟᱹᱴᱤᱡ ᱠᱟᱹᱴᱤᱡ ᱛᱮ ᱡᱚᱛᱚ ᱦᱚᱲ ᱥᱟᱞᱟᱜ ᱜᱮ ᱵᱟᱝ, ᱢᱟᱱᱮ ᱟᱞᱮᱨᱮᱱ ᱡᱚᱛᱚ ᱦᱚᱲ ᱥᱟᱞᱟᱜ ᱠᱟᱹᱴᱤᱡ ᱠᱟᱹᱴᱤᱡ ᱤᱱᱴᱨᱳᱰᱤᱭᱩᱥ ᱠᱟᱯᱮᱭᱟ, ᱡᱟᱦᱟᱸ ᱛᱤᱱᱟᱹᱜ ᱤᱧ ᱫᱟᱲᱮᱭᱟᱜᱼᱟ ᱟᱨᱠᱤ, ᱦᱮᱸ ᱥᱮ? ᱛᱚ ᱚᱱᱟᱜᱮ, ᱴᱷᱤᱠ ᱜᱮᱭᱟ᱾ ᱜᱩᱨᱩ ᱠᱚᱱᱟᱜ ᱢᱩᱴᱷᱟᱹᱱ ᱥᱟᱢᱟᱝ ᱨᱮ ᱫᱤᱭᱟᱹᱲᱟ ᱵᱟᱹᱛᱤ ᱡᱮᱨᱮᱫ ᱞᱟᱹᱜᱤᱫ ᱥᱟᱶᱛᱮ ᱜᱩᱨᱩ ᱠᱤᱱᱟᱜ ᱢᱩᱴᱷᱟᱹᱱ ᱨᱮ ᱵᱟᱦᱟ ᱢᱟᱞᱟ ᱟᱨᱟᱣ ᱞᱟᱹᱜᱤᱫ ᱢᱟᱱᱚᱛᱟᱱ ᱰᱚᱠᱴᱚᱨ ᱢᱚᱱᱥᱟᱨᱟᱢ ᱢᱩᱨᱢᱩ ᱜᱚᱢᱠᱮ, ᱚᱱᱟ ᱥᱟᱶᱛᱮ ᱢᱟᱱᱚᱛᱟᱱ ᱰᱚᱠᱴᱚᱨ ᱫᱷᱚᱱᱮᱥᱣᱚᱨ ᱢᱟᱹᱡᱷᱤ ᱜᱚᱢᱠᱮ ᱛᱟᱹᱠᱤᱱᱤᱧ ᱛᱮᱞᱟ ᱟᱹᱠᱤᱱ ᱠᱟᱱᱟ᱾ এ ভাই, আকাশ, এই ভাই, সামনে যাও না। ওখানে যাও, ওখানে। धूप धरा पे धूप। धूप धरा पे धूप। ᱪᱮᱠᱟᱢ ᱰᱚᱵᱚᱜ ᱠᱮᱫᱟ? ᱟᱢ ᱪᱟᱞᱟᱜ ᱢᱮ ᱫᱚ᱾ ᱩᱱᱤ ᱦᱚᱸ ᱥᱟᱱᱛᱟᱲ ᱫᱚ ᱵᱟᱝ᱾ ᱱᱚᱰᱮ ᱦᱮᱡ ᱥᱮᱴᱮᱨ ᱟᱠᱟᱱ ᱢᱟᱨᱟᱝ ᱠᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢ ᱪᱟᱞ ᱠᱟᱛᱮ ᱟᱞᱮ ᱢᱤᱫᱴᱟᱝ ᱟᱠᱷᱲᱟ ᱩᱰᱟᱹᱣ ᱥᱮᱨᱮᱧ ᱞᱮ ᱟᱬᱛᱤᱭᱮᱫᱟ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱯᱟᱹᱴᱷᱩᱣᱟᱹ ᱠᱚ ᱡᱮᱞᱮᱠᱟ ᱢᱟᱹᱱ ᱢᱟᱱᱚᱛ ᱜᱚᱢᱠᱮ ᱴᱷᱮᱡ ᱠᱷᱚᱡ ᱠᱚ ᱧᱟᱢᱟ, ᱡᱟᱦᱟᱸ ᱠᱚ ᱯᱟᱹᱴᱷᱩᱣᱟᱹ ᱠᱚ ᱟᱠᱚᱣᱟᱜ ᱚᱱᱛᱚᱨ ᱯᱮᱨᱮᱡ ᱨᱮ ᱚᱠᱟ ᱞᱮᱠᱟᱱᱟᱜ ᱢᱟᱹᱱ ᱢᱟᱱᱚᱛ ᱥᱤᱠᱷᱱᱟᱹᱛ ᱠᱚ ᱪᱟᱞ ᱟᱠᱟᱫᱟ, ᱧᱟᱢ ᱟᱠᱟᱫ ᱠᱚᱣᱟ ᱠᱚ, ᱦᱟᱛᱟᱣ ᱟᱠᱟᱫᱟ ᱠᱚ, ᱚᱱᱟ ᱫᱚ ᱟᱯᱟᱱ ᱫᱟᱲᱮ, ᱟᱯᱱᱟᱨᱟᱜ ᱤᱪᱪᱷᱟᱹ ᱠᱩᱥᱤ ᱢᱚᱛᱚ᱾ ᱚᱱᱟ ᱞᱮᱠᱟᱛᱮ ᱟᱠᱚ ᱡᱟᱦᱟᱸ ᱠᱚ ᱡᱟᱦᱟᱸ ᱦᱚᱨ ᱛᱮ ᱛᱟᱲᱟᱢ ᱞᱮᱠᱷᱟᱱ ᱢᱟᱹᱱᱢᱤ ᱡᱤᱭᱚᱱ ᱨᱮ ᱥᱮᱫ ᱛᱮᱨᱟ ᱵᱷᱟᱹᱜᱤ ᱡᱟᱭᱜᱟ ᱨᱮ, ᱚᱱᱟ ᱨᱮᱱᱟᱜ ᱫᱤᱥ ᱦᱩᱫᱤᱥ ᱰᱟᱦᱟᱨ ᱥᱟᱱᱟᱢ ᱞᱮ ᱩᱫᱩᱜ ᱟᱠᱟᱫ ᱯᱮᱭᱟ᱾ ᱚᱱᱟᱨᱮ ᱟᱯᱮᱭᱟᱜ ᱪᱮᱫ ᱚᱠᱟ ᱞᱮᱠᱟᱱᱟᱜ ᱨᱮᱸᱜᱮᱡ ᱢᱮᱱᱟᱜ ᱟᱱ, ᱚᱱᱟ ᱨᱮᱸᱜᱮᱡ, ᱚᱱᱟ ᱟᱫᱷᱟᱨ ᱛᱮᱜᱮ ᱟᱯᱮ ᱫᱚ ᱠᱟᱹᱢᱤ ᱞᱟᱜᱟᱣ ᱯᱮᱭᱟ᱾ ᱚᱠᱚᱭᱟᱜ ᱚᱠᱟᱴᱟᱜ ᱪᱮᱫ ᱟᱱᱟᱴ ᱢᱮᱱᱟᱜ ᱟᱱ, ᱚᱠᱚᱭᱟᱜ ᱚᱠᱟᱴᱟᱜ ᱪᱮᱫ ᱠᱷᱚᱡᱽ ᱢᱮᱱᱟᱜ ᱟᱱ, ᱚᱠᱚᱭ ᱚᱠᱟᱴᱟᱜ ᱠᱟᱹᱢᱤ ᱥᱟᱱᱟᱭᱮ ᱠᱟᱱᱟ, ᱱᱚᱰᱮ ᱫᱚ ᱚᱱᱠᱟᱱᱟᱜ ᱠᱟᱹᱢᱤ ᱟᱵᱚ ᱛᱟᱞᱟᱨᱮ ᱥᱟᱱᱟᱢ ᱠᱚ ᱵᱚᱱ ᱞᱟᱹᱭ ᱥᱚᱫᱚᱨ ᱫᱟᱲᱮᱭᱟᱜᱼᱟ᱾ ᱢᱤᱫᱴᱮᱱ ᱫᱟᱨᱮ ᱥᱤᱨᱡᱚᱱ ᱨᱮᱭᱟᱜ ᱜᱮ ᱚᱱᱟ ᱜᱮ ᱠᱟᱱᱟ᱾ ᱢᱟᱹᱱᱢᱤ ᱡᱟᱦᱟᱸ ᱞᱮᱠᱟ, ᱥᱤᱨᱡᱚᱱ ᱨᱮᱭᱟᱜ ᱫᱟᱨᱮ ᱱᱟᱹᱲᱤ ᱠᱚᱦᱚᱸ ᱚᱱᱠᱟ ᱜᱮ ᱠᱟᱱᱟ᱾ ᱢᱟᱨᱮᱭᱟᱜ ᱥᱟᱠᱟᱢ ᱧᱩᱨᱩᱜᱼᱟ, ᱱᱟᱣᱟᱱᱟᱜ ᱥᱟᱜᱮᱱᱚᱜᱼᱟ᱾ ᱥᱟᱠᱟᱢ ᱧᱩᱨᱩᱜ ᱦᱚᱸ ᱥᱤᱨᱡᱚᱱ ᱨᱮᱭᱟᱜ ᱞᱟᱹᱠᱛᱤᱭᱟᱱᱟᱜ ᱠᱟᱱᱟ᱾ ᱩᱱ ᱨᱮᱜᱮ ᱧᱩᱨᱩᱜᱼᱟ ᱡᱚᱠᱷᱚᱱ ᱫᱟᱨᱮ ᱚᱱᱟ ᱥᱟᱠᱟᱢ ᱵᱟᱭ ᱧᱩᱨ ᱞᱮᱠᱷᱟᱱ ᱟᱨᱦᱚᱸ ᱱᱟᱣᱟᱱᱟᱜ ᱵᱟᱭ ᱦᱩᱭᱩᱜᱼᱟ ᱢᱮᱱᱛᱮ᱾ ᱩᱱᱤ ᱦᱚᱸ ᱡᱟᱦᱟᱸ ᱡᱚᱢᱟᱜ ᱞᱟᱹᱠᱛᱤᱭᱟᱭᱟ, ᱚᱱᱟ ᱯᱩᱨᱩᱱ ᱞᱟᱹᱜᱤᱫ ᱛᱮ᱾ ᱚᱱᱠᱟ ᱞᱮᱠᱟᱜᱮ ᱯᱟᱹᱴᱷᱩᱣᱟᱹ ᱡᱤᱭᱚᱱ ᱨᱮᱦᱚᱸ ᱢᱮᱱᱟᱜᱼᱟ᱾ ᱥᱠᱩᱞ ᱠᱚᱨᱮ ᱠᱷᱚᱱ ᱯᱟᱲᱦᱟᱣ ᱠᱟᱛᱮ ᱯᱮ ᱦᱮᱡ ᱮᱱᱟ ᱱᱚᱸᱰᱮ ᱥᱟᱱᱛᱟᱲᱤ ᱰᱤᱯᱟᱨᱴᱢᱮᱱᱴ ᱨᱮ᱾ ᱛᱮᱦᱮᱧ ᱡᱟᱦᱟᱸ ᱦᱚᱭᱛᱳ MA final ᱵᱤᱫᱟᱹᱭ ᱟᱠᱷᱲᱟ ᱠᱟᱱᱟ, ᱢᱩᱞ ᱩᱱᱠᱩ ᱞᱟᱹᱜᱤᱫ ᱛᱮᱜᱮ ᱡᱮ ᱚᱠᱚᱭ ᱠᱚᱫᱚ ᱦᱚᱭᱛᱳ 6 ᱥᱮᱨᱢᱟ ᱱᱚᱰᱮ ᱯᱮ ᱵᱤᱛᱟᱹᱣ ᱠᱮᱜᱼᱟ, ᱚᱠᱚᱭ ᱠᱚᱫᱚ ᱦᱚᱭᱛᱳ 2 ᱥᱮᱨᱢᱟ᱾ ᱱᱚᱰᱮᱱᱟᱜ ᱡᱟᱦᱟᱸ ᱞᱮᱠᱟ ᱠᱟᱹᱢᱤ ᱠᱟᱹᱥᱱᱤ, ᱚᱱᱠᱟ ᱞᱮᱠᱟᱛᱮ ᱚᱞ ᱯᱟᱲᱦᱟᱣ ᱛᱟᱞᱟᱛᱮ ᱡᱟᱦᱟᱸ ᱵᱚᱱ ᱪᱚᱨᱪᱟ ᱠᱮᱜᱼᱟ, ᱵᱩᱫᱽᱫᱷᱤ ᱜᱮᱭᱟᱱ ᱦᱟᱢᱮᱴ ᱨᱮᱭᱟᱜ ᱵᱚᱱ ᱪᱮᱥᱴᱟ ᱠᱮᱜᱼᱟ, ᱱᱚᱣᱟ ᱛᱟᱞᱟᱛᱮ ᱦᱚᱭᱛᱳ ᱱᱚᱰᱮᱱᱟᱜ ᱠᱳᱨᱥ ᱯᱩᱨᱟᱹᱣ ᱮᱱᱛᱮ ᱱᱚᱰᱮ ᱠᱷᱚᱱ ᱯᱮ ᱪᱟᱞᱟᱜᱼᱟ᱾ ᱠᱞᱟᱥ ᱠᱚᱨᱮ, ᱥᱠᱩᱞ ᱠᱚᱨᱮ, ᱡᱮ ᱟᱹᱰᱤ ᱜᱚᱴᱟᱝ ᱡᱤᱱᱤᱥ ᱡᱟᱦᱟᱸ ᱫᱚ ᱵᱟᱵᱚᱱ ᱵᱟᱰᱟᱭ ᱠᱟᱱ ᱛᱟᱦᱮᱸᱫ, ᱱᱚᱰᱮ ᱵᱚᱱ ᱵᱟᱰᱟᱭ ᱠᱮᱭᱟ᱾ ᱟᱹᱰᱤ ᱜᱚᱴᱟᱝ ᱡᱤᱱᱤᱥ ᱵᱟᱵᱚᱱ ᱧᱮᱞ ᱞᱮᱜᱼᱟ, ᱱᱚᱰᱮ ᱦᱮᱡ ᱠᱟᱛᱮ ᱵᱚᱱ ᱧᱮᱞ ᱠᱮᱭᱟ᱾ ᱚᱠᱟ ᱞᱮᱠᱟᱛᱮ ᱞᱟᱦᱟ ᱥᱮᱫ ᱪᱟᱞᱟᱜᱼᱟ᱾ ᱤᱧ ᱱᱚᱝᱠᱟᱧ ᱢᱚᱱᱮᱭᱮᱫᱼᱟ, ᱯᱟᱞᱮ ᱪᱚᱝ ᱯᱷᱮᱭᱟᱨᱣᱮᱞ ᱫᱚ ᱵᱟᱝ ᱦᱩᱭᱩᱜ ᱠᱟᱱᱟ᱾ ᱟᱨᱦᱚᱸ ᱫᱚᱦᱲᱟ ᱛᱮ ᱟᱯᱮ ᱦᱤᱡᱩᱜ ᱠᱚ ᱞᱟᱹᱜᱤᱫ ᱞᱮ ᱱᱮᱦᱚᱨ ᱟᱯᱮ ᱠᱟᱱᱟ ᱡᱮ ᱫᱤᱱᱟᱹᱢ ᱜᱮ ᱟᱯᱮ ᱯᱮ ᱦᱤᱡᱩᱜ, ᱟᱜᱟᱢ ᱰᱟᱦᱟᱨ ᱪᱤᱠᱟᱹᱛᱮ ᱱᱟᱯᱟᱭᱚᱜᱼᱟ ᱚᱱᱟ ᱯᱮ ᱠᱟᱹᱢᱤ᱾ ᱟᱜᱟᱢ ᱰᱟᱦᱟᱨ ᱚᱱᱠᱟ ᱯᱮ ᱠᱟᱹᱢᱤᱭᱟ ᱡᱟᱦᱟᱸᱛᱮ ᱟᱯᱮᱭᱟᱜ ᱠᱮᱨᱤᱭᱟᱨ ᱦᱚᱸ ᱵᱮᱱᱟᱜ ᱢᱟ, ᱥᱟᱶᱛᱮ ᱥᱟᱶᱦᱮᱫ ᱠᱚ ᱪᱤᱠᱤ ᱠᱚ ᱚᱱᱟ ᱠᱚ ᱞᱟᱦᱟ ᱤᱫᱤ᱾ ᱟᱨ ᱟᱯᱮ ᱡᱮᱢᱚᱱ ᱱᱚᱝᱠᱟ ᱯᱮ ᱠᱟᱹᱢᱤᱭᱟ, ᱡᱟᱦᱟᱸᱛᱮ ᱟᱯᱮᱭᱟᱜ ᱧᱩᱛᱩᱢ ᱦᱚᱸ ᱵᱮᱥ ᱦᱩᱭᱩᱜ, ᱟᱯᱮᱭᱟᱜ ᱧᱩᱛᱩᱢ ᱵᱮᱥ ᱫᱤᱠ ᱛᱮ ᱵᱮᱥ ᱦᱩᱭᱩᱜ ᱠᱷᱟᱱ, ᱰᱤᱯᱟᱨᱴᱢᱮᱱᱴ ᱨᱮᱱᱟᱜ ᱦᱚᱸ ᱦᱩᱭᱩᱜᱼᱟ, ᱤᱭᱩᱱᱤᱵᱷᱟᱨᱥᱤᱴᱤ ᱨᱮᱱᱟᱜ ᱦᱚᱸ ᱦᱩᱭᱩᱜᱼᱟ, ᱟᱞᱮᱭᱟᱜ ᱦᱚᱸ ᱧᱩᱛᱩᱢ ᱦᱩᱭᱩᱜᱼᱟ᱾ ᱯᱨᱟᱭ ᱜᱮᱛᱚ ᱠᱞᱟᱥ ᱨᱮᱵᱚᱱ ᱜᱟᱯᱟᱞ ᱢᱟᱨᱟᱜᱼᱟ, ᱵᱟᱲᱟᱭ ᱜᱮᱭᱟ ᱯᱮ, ᱯᱟᱲᱦᱟᱣ ᱠᱷᱚᱱ ᱦᱚᱸ ᱵᱟᱹᱲᱛᱤ ᱤᱧ ᱢᱟᱧ ᱜᱟᱯᱟᱞ ᱢᱟᱨᱟᱜᱼᱟ, ᱮᱱᱠᱷᱟᱱ ᱵᱟᱹᱲᱛᱤ ᱨᱚᱲ ᱨᱮᱱᱟᱜ ᱞᱟᱹᱠᱛᱤ ᱵᱟᱹᱧ ᱢᱚᱱᱮᱭᱮᱫᱼᱟ᱾ ᱡᱮ ᱵᱮᱥ ᱛᱮᱯᱮ ᱪᱟᱞᱟᱜᱼᱟ, ᱟᱜᱟᱢ ᱫᱤᱱ ᱨᱮᱱᱟᱜ ᱟᱯᱮᱭᱟᱜ ᱡᱤᱵᱚᱱ ᱱᱟᱯᱟᱭ ᱦᱚᱨ ᱛᱮ ᱪᱟᱞᱟᱜ ᱢᱟ, ᱱᱟᱯᱟᱭ ᱯᱮ ᱠᱟᱹᱢᱤ ᱢᱟ᱾ ᱡᱮᱢᱚᱱ ᱱᱚᱰᱮ ᱠᱷᱚᱱ ᱪᱟᱞᱟᱣ ᱠᱟᱛᱮᱫ ᱦᱚᱸ ᱥᱟᱢᱟᱝ ᱫᱟᱯᱨᱟᱢ ᱵᱚᱱ ᱜᱟᱯᱟᱞᱢᱟᱨᱟᱣ ᱫᱟᱲᱮᱭᱟᱜ ᱢᱟ, ᱢᱮᱫ ᱢᱮᱫ ᱵᱚᱱ ᱠᱚᱯᱚᱭᱚᱜ ᱫᱟᱲᱮᱭᱟᱜ ᱢᱟ, ᱧᱟᱯᱟᱢ᱾ ᱟᱨ ᱵᱟᱝᱠᱷᱟᱱ ᱱᱚᱝᱠᱟ ᱟᱞᱚ ᱦᱩᱭᱩᱜ ᱢᱟ ᱡᱮ ᱟᱞᱮ ᱞᱮ ᱪᱟᱞᱟᱜ ᱠᱷᱟᱱ ᱟᱯᱮ ᱰᱟᱦᱟᱨ ᱯᱮ ᱢᱤᱫ ᱥᱟᱦᱟ ᱯᱮ ᱥᱟᱦᱟᱭᱮᱱᱟ, ᱚᱱᱠᱟ ᱟᱞᱚ ᱦᱩᱭᱩᱜ ᱢᱟ᱾ ᱚᱱᱠᱟ ᱵᱚᱱ ᱠᱟᱹᱢᱤᱭᱟ᱾ ᱟᱨ ᱡᱟᱦᱟᱸ ᱛᱤᱱᱟᱹᱜ ᱞᱟᱹᱭ ᱨᱮᱱᱟᱝ, ᱠᱟᱹᱢᱤ ᱨᱮᱱᱟᱝ ᱢᱟ, ᱟᱫᱷᱮᱱ ᱠᱚ 5 ᱥᱮᱨᱢᱟ ᱯᱮ ᱛᱟᱦᱮᱸᱭᱮᱱᱟ, ᱟᱫᱷᱮᱱ ᱠᱚ 2 ᱥᱮᱨᱢᱟ ᱯᱮ ᱛᱟᱦᱮᱸᱭᱮᱱᱟ᱾ ᱱᱤᱛᱚᱝ ᱡᱟᱦᱟᱸ ᱛᱤᱱᱟᱹᱜ ᱜᱤᱧ ᱞᱟᱹᱭ, ᱤᱧᱟᱹᱜ ᱯᱷᱤᱜᱟᱨ ᱫᱚ ᱚᱱᱟ 5 ᱥᱮᱨᱢᱟ ᱠᱷᱚᱱ ᱡᱟᱦᱟᱸ ᱵᱮᱱᱟᱣ ᱟᱠᱟᱱᱟ, ᱚᱱᱟ ᱠᱷᱚᱱ ᱫᱚ ᱦᱟᱸᱜ ᱵᱟᱝ ᱥᱟᱦᱟᱜᱼᱟ᱾ ᱡᱟᱦᱟᱸᱭ ᱠᱚ 2 ᱥᱮᱨᱢᱟ ᱱᱚᱰᱮ ᱯᱮ ᱯᱟᱲᱦᱟᱣ ᱠᱮᱜᱼᱟ, 2 ᱥᱮᱨᱢᱟ ᱛᱮ ᱡᱟᱦᱟᱸ ᱯᱮ ᱵᱩᱡᱷᱟᱹᱣ ᱟᱠᱟᱫ ᱛᱤᱧᱟᱹ, ᱚᱱᱟ ᱠᱷᱚᱱ ᱫᱚ ᱤᱧᱟᱹᱜ ᱯᱷᱤᱜᱟᱨ ᱫᱚ ᱵᱟᱝ ᱥᱟᱦᱟᱜᱼᱟ᱾ ᱥᱟᱯᱲᱟᱣ ᱨᱮᱢ ᱛᱟᱦᱮᱱᱟ᱾ ᱟᱹᱰᱤ ᱨᱟᱹᱥᱠᱟᱹ, ᱟᱹᱰᱤ ᱢᱚᱡᱽ, ᱟᱨ ᱜᱚᱢᱠᱮ ᱛᱟᱠᱚ ᱟᱹᱰᱤ ᱢᱚᱡᱽ ᱜᱮ ᱟᱹᱭᱠᱟᱹᱜ ᱠᱟᱱ ᱛᱟᱠᱚ ᱡᱚᱦᱟᱨ ᱤᱧ ᱪᱟᱞ ᱮᱫᱟ᱾ ᱤᱱᱟᱹ ᱛᱟᱭᱚᱢ ᱱᱚᱰᱮ ᱦᱮᱡ ᱥᱮᱴᱮᱨ ᱟᱠᱟᱱ ᱢᱟᱨᱟᱝ ᱫᱟᱫᱟ ᱛᱟᱠᱚ, ᱫᱤᱫᱤ ᱛᱟᱠᱚ, ᱡᱚᱦᱟᱨ ᱡᱚᱦᱟᱨ᱾ ᱤᱱᱟᱹ ᱛᱟᱭᱚᱢ ᱤᱧ ᱠᱷᱚᱱ ᱦᱩᱰᱤᱧ ᱠᱚ ᱵᱚᱭᱦᱟ ᱠᱚ ᱡᱚᱦᱟᱨ ᱟᱨ ᱠᱟᱛᱮ ᱤᱧ ᱢᱤᱫ ᱵᱟᱨ ᱠᱟᱛᱷᱟᱧ ᱞᱟᱹᱭ ᱮᱫᱟ ᱱᱚᱰᱮ ᱦᱮᱡ ᱨᱮᱱᱟᱜ᱾ ᱤᱧ ᱫᱚ 2024 ᱥᱟᱞ ᱨᱮ ᱱᱚᱰᱮ ᱢᱟᱥᱴᱟᱨᱥ ᱨᱮ ᱮᱰᱢᱤᱥᱚᱱ ᱠᱟᱱᱟ᱾ ᱛᱚ ᱤᱧ ᱦᱮᱡ ᱠᱟᱱᱟ, ᱢᱤᱫ ᱫᱤᱱ ᱛᱮᱧ ᱦᱮᱡ ᱮᱱᱟ, ᱤᱧ ᱫᱚ ᱟᱱᱚᱱᱫᱚ ᱢᱮᱞᱟ ᱛᱟᱦᱮᱸ ᱠᱟᱱᱟ᱾ ᱟᱫᱚ ᱦᱮᱡ ᱠᱟᱛᱮ ᱮᱱ ᱦᱤᱞᱳᱜ ᱫᱚᱢᱮ ᱫᱩᱠ ᱤᱧ ᱟᱹᱭᱠᱟᱹᱣ ᱮᱫᱟ, ᱫᱚᱢᱮ ᱨᱟᱜ ᱵᱩᱡᱷᱟᱹᱣ ᱠᱟᱱᱟ᱾ ᱩᱱ ᱥᱟᱺᱜᱤᱧ ᱦᱮᱡ ᱮᱱᱟ, ᱢᱚᱱᱮ ᱢᱚᱱᱮ ᱪᱮᱫ ᱞᱮᱠᱟ ᱜᱟᱛᱮ ᱠᱚ ᱦᱤᱡᱩᱜᱼᱟ, ᱪᱮᱫ ᱞᱮᱠᱟ ᱜᱚᱢᱠᱮ ᱛᱟᱠᱚ ᱠᱚ ᱦᱤᱡᱩᱜᱼᱟ, ᱯᱟᱲᱦᱟᱣ, ᱢᱟᱱᱮ ᱚᱞᱚᱜ ᱯᱟᱲᱦᱟᱣ ᱨᱮᱭᱟᱜ ᱚᱠᱟ ᱞᱮᱠᱟ ᱪᱮᱫ᱾ ᱟᱫᱚ ᱮᱱ ᱦᱤᱞᱳᱜ ᱫᱚ ᱦᱮᱡ ᱠᱟᱱᱟ, ᱱᱚᱰᱮ ᱢᱮᱞᱟ ᱨᱤᱧ ᱦᱮᱡ ᱠᱟᱱᱟ, ᱡᱚᱛᱚ ᱜᱟᱛᱮ ᱠᱚᱜᱮ ᱢᱮᱱᱟᱜ ᱠᱚᱣᱟ, ᱮᱠᱢᱟᱛᱨᱚ ᱤᱧ ᱫᱚ ᱱᱚᱰᱮ ᱞᱟᱦᱟ ᱛᱮᱜᱮᱧ ᱩᱨᱩᱢᱮᱭᱟ᱾ ᱟᱫᱚ ᱩᱱᱤ ᱥᱟᱞᱟᱜ ᱜᱮ ᱨᱚᱲ ᱵᱟᱲᱟ ᱦᱩᱭᱩᱜ ᱠᱟᱱᱟ, ᱦᱚᱲᱤᱧ ᱧᱮᱞ ᱵᱟᱲᱟᱭᱮᱫ ᱠᱚᱣᱟ᱾ ᱟᱨ ᱛᱟᱨᱯᱚᱨᱮ ᱟᱫᱚ ᱚᱸᱰᱮ ᱠᱷᱚᱱᱤᱧ ᱪᱟᱞᱟᱣᱱᱟ, ᱢᱤᱫ ᱫᱷᱟᱣ ᱨᱮ ᱧᱩᱨ ᱠᱟᱱᱟ, ᱟᱫᱚ ᱫᱚᱢᱮ ᱨᱟᱜ ᱵᱩᱡᱷᱟᱹᱣ ᱠᱟᱱᱟ᱾ ᱞᱟᱹᱭᱫᱟᱹᱧ ᱪᱮᱫᱟᱜ ᱤᱧ ᱵᱷᱚᱨᱛᱤᱭᱮᱱᱟ ᱩᱱ ᱥᱟᱺᱜᱤᱧ ᱨᱮ, ᱚᱲᱟᱜ ᱦᱚᱲ ᱦᱚᱸ ᱵᱟᱹᱧ ᱧᱮᱞ ᱫᱟᱲᱮᱭᱟᱠᱚᱣᱟ, ᱚᱲᱟᱜ ᱦᱚᱲ ᱵᱟᱹᱧ ᱥᱮᱱ ᱫᱟᱲᱮᱭᱟᱜᱼᱟ᱾ ᱫᱩᱠ ᱤᱧ ᱟᱹᱭᱠᱟᱹᱣ ᱠᱟᱱᱟ᱾ ᱤᱱᱟᱹ ᱛᱟᱭᱚᱢ ᱢᱤᱫ ᱥᱟᱞ ᱦᱮᱡ ᱮᱱᱟ ᱥᱳᱢᱟ, ᱥᱳᱢᱟ ᱦᱮᱡ ᱮᱱᱟ, ᱥᱳᱢᱟ ᱤᱧ ᱥᱮᱱ ᱛᱚᱨᱟ ᱠᱮᱫᱟᱭ᱾ ᱞᱟᱹᱭᱫᱟ, "ᱟᱢ ᱡᱩᱫᱤᱢ ᱪᱟᱞᱟᱜᱼᱟ, ᱤᱧ ᱦᱚᱸᱧ ᱪᱟᱞᱟᱜᱼᱟ᱾" ᱤᱧ ᱱᱚᱰᱮ ᱵᱟᱹᱧ ᱛᱟᱦᱮᱱᱟ, ᱤᱧ ᱚᱲᱟᱜ ᱤᱧ ᱪᱟᱞᱟᱜᱼᱟ, ᱮᱰᱢᱤᱥᱚᱱ ᱞᱟᱹᱭᱫᱟᱹᱧ᱾ ᱟᱫᱚ ᱥᱳᱢᱟᱭ ᱞᱟᱹᱭᱫᱟ, "ᱤᱧ ᱦᱚᱸᱧ ᱪᱟᱞᱟᱜᱼᱟ, ᱛᱟᱦᱞᱮ ᱟᱢ ᱡᱩᱫᱤᱢ ᱪᱟᱞᱟᱜ ᱠᱷᱟᱱ ᱤᱧ ᱦᱚᱸᱧ ᱪᱟᱞᱟᱜᱼᱟ᱾ ᱟᱢ ᱡᱩᱫᱤ ᱱᱚᱰᱮ ᱮᱰᱢᱤᱥᱚᱱ ᱠᱟᱱᱟ ᱟᱨ ᱞᱟᱹᱭ ᱫᱚ ᱚᱱᱠᱟ᱾" ᱟᱫᱚ ᱞᱟᱦᱟ ᱛᱮᱧ ᱞᱟᱹᱭᱫᱟ, ᱵᱟᱝ, ᱟᱢ ᱡᱟᱦᱟᱸ ᱞᱮᱠᱟᱢ ᱵᱷᱟᱹᱵᱤᱭᱮᱫᱟ ᱚᱱᱠᱟ ᱫᱚ ᱵᱟᱝ᱾ ᱱᱚᱰᱮ ᱜᱟᱛᱮ ᱠᱚᱦᱚᱸ ᱢᱚᱡᱽ ᱜᱮᱭᱟ ᱠᱚ, ᱢᱟᱪᱮᱫ ᱠᱚᱦᱚᱸ ᱢᱚᱡᱽ ᱜᱮ, ᱱᱟᱯᱟᱭ ᱠᱚ ᱚᱞᱚᱜ ᱯᱟᱲᱦᱟᱜ ᱠᱚ ᱥᱮᱬᱟᱣ ᱠᱟᱱᱟ᱾ ᱪᱮᱫᱟᱜ ᱮᱢ ᱵᱚᱛᱚᱨᱚᱜ ᱠᱟᱱᱟ? ᱤᱧ ᱢᱮᱱᱟ, ᱩᱱ ᱫᱤᱱ ᱨᱮᱱᱟᱜ ᱥᱠᱩᱞ ᱞᱟᱝ ᱜᱟᱛᱮᱭᱮᱱᱟ, ᱢᱤᱫ ᱥᱟᱶ ᱛᱮᱞᱟᱝ ᱦᱟᱨᱟᱭᱮᱱᱟ, ᱜᱤᱫᱽᱨᱟᱹ ᱨᱮᱱᱟᱜ᱾ ᱟᱨ ᱱᱤᱛᱚᱜ ᱮᱢ ᱦᱮᱡ ᱠᱟᱱᱟ, ᱱᱚᱝᱠᱟ ᱱᱚᱝᱠᱟ ᱠᱟᱛᱷᱟᱢ ᱞᱟᱹᱭᱮᱫᱟ? ᱵᱟᱝ, ᱴᱷᱤᱠ ᱜᱮᱭᱟ ᱛᱟᱦᱞᱮ᱾ ᱟᱫᱚ ᱧᱮᱞ ᱧᱮᱞ ᱛᱮᱜᱮ ᱵᱟᱨ ᱥᱮᱨᱢᱟ ᱯᱟᱨᱚᱢᱮᱱᱟ, ᱩᱯᱨᱩᱢ ᱩᱯᱨᱩᱢ ᱛᱮᱜᱮ ᱟᱹᱰᱤ ᱢᱚᱡᱽ ᱤᱧ ᱟᱹᱭᱠᱟᱹᱣ ᱠᱮᱫᱟ᱾ ᱢᱟᱪᱮᱫ ᱠᱚ ᱡᱟᱦᱟᱸ ᱴᱤᱭᱟᱨ ᱠᱚ ᱪᱟᱞᱟᱜ ᱞᱮᱭᱟ, ᱛᱟᱨᱯᱚᱨᱮ ᱜᱟᱛᱮ ᱠᱚᱦᱚᱸ ᱟᱹᱰᱤ ᱢᱚᱡᱽ, ᱡᱟᱦᱟᱱᱟᱜ ᱜᱮ ᱞᱟᱹᱭ ᱪᱟᱞ ᱡᱮ ᱱᱚᱝᱠᱟ ᱠᱟᱹᱢᱤ ᱢᱮ, ᱦᱟᱱᱠᱟ ᱠᱟᱹᱢᱤ ᱢᱮ, ᱫᱟᱫᱟ ᱛᱟᱠᱚ ᱫᱤᱫᱟ ᱛᱟᱠᱚ ᱴᱷᱮᱱ ᱠᱷᱚᱱ ᱦᱚᱸ ᱟᱭᱢᱟ ᱜᱚᱲᱚ ᱥᱚᱯᱚᱦᱚᱫ ᱤᱧ ᱧᱟᱢ ᱠᱟᱫᱟ᱾ ᱟᱨ ᱫᱩᱠ ᱫᱚ ᱛᱮᱦᱮᱧ ᱫᱚ ᱫᱩᱠ ᱤᱧ ᱟᱹᱭᱠᱟᱹᱣ ᱫᱟ ᱡᱮ ᱜᱟᱛᱮ ᱠᱚ ᱵᱟᱹᱜᱤ ᱠᱟᱛᱮ, ᱢᱟᱪᱮᱫ ᱠᱚ ᱵᱟᱹᱜᱤ ᱠᱟᱛᱮ ᱪᱟᱞᱟᱣ ᱟᱠᱟᱱᱟ᱾ ᱟᱨ ᱜᱚᱢᱠᱮ ᱛᱟᱠᱚ ᱩᱱᱫᱤᱱ ᱡᱟᱦᱟᱸ ᱚᱞᱚᱜ ᱯᱟᱲᱦᱟᱜ ᱠᱚ ᱥᱮᱬᱟᱣᱟᱫ ᱞᱮᱭᱟ, ᱩᱱᱟᱹᱜ ᱠᱚᱥᱴᱚ ᱠᱟᱛᱮ ᱟᱯᱮ ᱴᱷᱮᱱ ᱯᱟᱲᱦᱟᱣ ᱠᱟᱛᱮ ᱚᱱᱟ ᱨᱮᱱᱟᱜ ᱡᱟᱦᱟᱸ ᱛᱮ ᱢᱟᱹᱱ ᱢᱟᱱᱚᱛ ᱤᱧ ᱫᱚᱦᱚ ᱫᱟᱲᱮᱭᱟᱜ ᱢᱟ, ᱡᱟᱦᱟᱸ ᱜᱚᱢᱠᱮ ᱛᱟᱠᱚ ᱱᱤᱛᱚᱜ ᱡᱟᱦᱟᱸ ᱚᱞᱚᱜ ᱯᱟᱲᱦᱟᱜ ᱥᱮᱬᱟ ᱠᱟᱛᱮ ᱡᱟᱦᱟᱸ ᱟᱥ ᱢᱮᱱᱟᱜ ᱛᱟᱭᱟ, ᱡᱟᱦᱟᱸ ᱤᱧ ᱴᱷᱮᱱ ᱟᱥᱚᱜ ᱠᱟᱱᱟ ᱠᱚ ᱡᱮ ᱤᱧ ᱦᱚᱸ ᱦᱟᱯᱮᱱ ᱫᱤᱱ ᱟᱠᱚ ᱞᱮᱠᱟᱱᱟᱜ ᱴᱷᱟᱶ ᱥᱮᱴᱮᱨ ᱠᱟᱛᱮ ᱤᱧ ᱦᱚᱸ ᱱᱟᱯᱟᱭ ᱟᱹᱠᱤᱞ ᱜᱮᱭᱟᱱ ᱤᱧ ᱪᱟᱞ ᱫᱟᱲᱮᱭᱟᱠᱚ ᱢᱟ᱾ ᱡᱮ ᱚᱱᱟ ᱞᱟᱹᱜᱤᱫ ᱛᱮ ᱤᱧ ᱯᱟᱲᱦᱟᱜ ᱤᱧ, ᱢᱟᱱᱮ ᱤᱧ ᱯᱨᱤᱯᱟᱨᱮᱥᱚᱱ ᱤᱧ ᱦᱟᱛᱟᱣᱟ ᱥᱮ ᱚᱱᱟ ᱩᱱᱠᱩᱣᱟᱜ ᱢᱟᱹᱱ ᱫᱚᱦᱚ ᱞᱟᱹᱜᱤᱫ ᱡᱚᱛᱚ ᱜᱤᱧ ᱪᱮᱥᱴᱟᱭᱟ᱾ ᱤᱧ ᱢᱤᱫᱴᱮᱱ ᱚᱱᱚᱬᱦᱮᱧ ᱞᱟᱹᱭᱟ, ᱚᱱᱟ ᱫᱚ ᱢᱩᱪᱟᱹᱫ ᱨᱮ᱾ ᱱᱚᱣᱟ ᱫᱚ ᱠᱚᱵᱤᱜᱩᱨᱩ ᱨᱚᱵᱤᱱᱫᱨᱚᱱᱟᱛᱷ ᱴᱷᱟᱠᱩᱨᱟᱜ ᱚᱞ ᱢᱚᱦᱩᱣᱟ ᱠᱟᱵᱽᱵᱚ ᱨᱮᱱᱟᱜ ᱵᱤᱫᱟᱹᱭ᱾ কালের যাত্রার ধ্বনি শুনেছি কি পাও, তোরই নৃত্য যোধা। জাগিয়াছে অন্তরীক্ষে হৃদয় স্পন্দন, স্বপ্ন বুঝে আঁধারে বক্ষ ফাটা তারার ক্রন্দন। ওগো বন্ধু, সেই ধাবমান কাল তুলে নিলে দ্রুত রথে দুঃসাহসী ভ্রমণের পথে। তোমা হতে বহুদূর ফেরিবার পথ নাহি, দূর হতে যদি দেখো চাহি, পারিবে না চিনতে আমায়। হে বন্ধু, বিদায়। ᱡᱚᱦᱟᱨ᱾ ᱢᱟᱲᱟᱝ ᱛᱮ ᱜᱚᱢᱠᱮ ᱛᱟᱠᱚ ᱡᱚᱦᱟᱨᱤᱧ ᱪᱟᱞ ᱟᱠᱚ ᱠᱟᱱᱟ, ᱤᱧ ᱠᱷᱚᱱ ᱦᱩᱰᱤᱧ ᱠᱚ ᱡᱮ ᱛᱷᱩᱢᱤᱧ ᱪᱟᱞ ᱟᱠᱚ ᱠᱟᱱᱟ᱾ ᱡᱟᱦᱟᱸ ᱤᱧ ᱱᱚᱰᱮ 6 ᱵᱚᱪᱷᱚᱨᱤᱧ ᱯᱟᱲᱦᱟᱣ ᱠᱟᱱᱟ, ᱱᱚᱰᱮ ᱠᱷᱚᱱ ᱜᱮ ᱜᱨᱮᱡᱩᱭᱮᱥᱚᱱ, ᱱᱚᱰᱮ ᱠᱷᱚᱱ ᱜᱮ ᱢᱟᱥᱴᱟᱨᱥ ᱤᱧ ᱠᱚᱢᱯᱞᱤᱴ ᱠᱟᱫᱟ, ᱠᱚᱢᱯᱞᱤᱴ ᱮᱱᱟ᱾ ᱮᱵᱟᱨ ᱱᱤᱭᱟᱹ ᱠᱷᱚᱱ ᱡᱟᱦᱟᱸ ᱯᱟᱲᱦᱟᱜ ᱨᱮᱱᱟᱜ ᱡᱟᱦᱟᱸ ᱰᱟᱦᱟᱨ ᱛᱤᱧ, ᱚᱱᱟ ᱫᱚ ᱟᱨᱚᱧ ᱪᱤᱱᱛᱟᱹ ᱠᱟᱫᱟ ᱡᱮ ᱟᱨᱚᱧ ᱯᱟᱲᱦᱟᱜ ᱦᱩᱭᱩᱜᱼᱟ, ᱟᱨᱚ ᱱᱤᱭᱟᱹ ᱠᱷᱚᱱ ᱢᱟᱨᱟᱝ ᱢᱟᱨᱟᱝ ᱡᱟᱦᱟᱱᱟᱜ ᱠᱟᱹᱢᱤ ᱠᱚᱨᱮ ᱪᱟᱞᱟᱜ ᱨᱮᱱᱟᱜ ᱥᱟᱱᱟᱧ ᱠᱟᱱᱟ, ᱢᱮᱱᱠᱷᱟᱱ ᱯᱟᱲᱦᱟᱣ ᱠᱷᱟᱹᱛᱤᱨ ᱛᱮᱫᱚ ᱮᱴᱟᱜ ᱠᱟᱹᱢᱤ ᱠᱚᱫᱚ ᱵᱟᱝ ᱪᱟᱞᱟᱣ ᱜᱟᱱᱚᱜ ᱠᱟᱱᱟ᱾ ᱟᱨ ᱟᱥᱟ ᱛᱤᱧ ᱡᱮᱱᱚ ᱵᱷᱟᱹᱜᱤ ᱡᱟᱭᱜᱟ ᱨᱮ ᱡᱮᱱᱚ ᱴᱷᱟᱶ ᱤᱧ ᱧᱟᱢ ᱢᱟ, ᱵᱷᱟᱹᱜᱤ ᱡᱟᱭᱜᱟ ᱨᱮ ᱡᱮᱱᱚᱧ ᱠᱟᱹᱢᱤ ᱢᱟ, ᱱᱚᱣᱟ ᱜᱮ᱾ ᱱᱚᱰᱮ ᱫᱚ ᱤᱧ ᱦᱮᱡ ᱠᱟᱛᱮ ᱫᱚ 2 ᱥᱮᱨᱢᱟ ᱜᱮ ᱦᱩᱭᱩᱜ ᱠᱟᱱᱟ᱾ ᱱᱤᱭᱟᱹ 2 ᱥᱮᱨᱢᱟ ᱨᱮ ᱠᱷᱩᱵ ᱮᱠᱴᱟ ᱟᱞᱟᱫᱟ ᱚᱵᱷᱤᱜᱚᱛᱟ ᱫᱚ ᱵᱟᱝ ᱦᱩᱭ ᱟᱠᱟᱱ ᱛᱤᱧᱟᱹ᱾ ᱡᱟᱦᱟᱸ ᱞᱮᱠᱟ ᱞᱟᱦᱟ ᱠᱷᱚᱱ ᱛᱟᱦᱮᱸ ᱠᱟᱱᱟ ᱚᱱᱠᱟ ᱜᱤᱧ ᱧᱮᱞ ᱟᱹᱜᱩ ᱟᱠᱟᱫᱟ, ᱥᱮ ᱱᱚᱰᱮ ᱦᱮᱡ ᱠᱟᱛᱮ ᱡᱟᱦᱟᱸ ᱚᱞᱚᱜ ᱯᱟᱲᱦᱟᱜ ᱨᱮᱭᱟᱜ ᱡᱟᱦᱟᱸ ᱫᱷᱟᱨᱟ, ᱡᱟᱦᱟᱸ ᱵᱟᱨᱦᱮ ᱨᱮ ᱟᱸᱡᱚᱢᱚᱜ ᱜᱮᱭᱟ ᱡᱟᱦᱟᱸ ᱞᱮᱠᱟ, ᱚᱱᱠᱟ ᱜᱤᱧ ᱧᱮᱞ ᱟᱠᱟᱫᱟ᱾ ᱛᱚ ᱚᱱᱟ ᱚᱞᱚᱜ ᱯᱟᱲᱦᱟᱜ ᱫᱷᱟᱨᱟ ᱡᱟᱛᱮ ᱤᱧ ᱤᱧᱟᱹᱜ ᱡᱤᱭᱚᱱ ᱨᱮᱧ ᱮᱯᱞᱟᱭ ᱫᱟᱲᱮᱭᱟᱜ ᱢᱟ, ᱥᱮ ᱜᱚᱢᱠᱮ ᱛᱟᱠᱚᱣᱟᱜ ᱡᱟᱦᱟᱸ ᱦᱚᱨ ᱫᱤᱥᱟᱹ, ᱚᱱᱟ ᱦᱚᱨ ᱫᱤᱥᱟᱹ ᱠᱟᱛᱮ ᱤᱧ ᱟᱨᱚ ᱮᱴᱟᱜ ᱦᱚᱲᱤᱧ ᱪᱟᱞ ᱫᱟᱲᱮᱭᱟᱠᱚ ᱢᱟ, ᱚᱱᱟ ᱤᱧᱟᱹᱜ ᱟᱥᱟ ᱛᱟᱦᱮᱸᱭᱮᱱᱟ᱾ ᱟᱨ ᱜᱚᱢᱠᱮ ᱛᱟᱠᱚᱣᱟᱜ ᱡᱟᱦᱟᱸ ᱤᱧᱟᱹᱜ ᱡᱤᱭᱚᱱ ᱨᱮ ᱚᱵᱚᱫᱟᱱ, ᱚᱱᱟ ᱤᱧ ᱥᱚᱵ ᱥᱚᱢᱚᱭ ᱤᱧ ᱫᱤᱥᱟᱹ ᱫᱚᱦᱚᱭᱟ᱾ ᱡᱚᱦᱟᱨ᱾ ᱪᱮᱫ, ᱩᱱᱤ ᱢᱮᱛᱟ ᱫᱮᱭᱟ ᱯᱷᱳᱴᱳ ᱠᱚᱢ ᱥᱮᱭᱟ ᱟᱢᱟᱜ ᱯᱷᱳᱱ ᱛᱮ᱾ ᱦᱮᱡ ᱥᱮᱴᱮᱨ ᱟᱠᱟᱱ ᱢᱟᱥᱴᱟᱨ ᱠᱚ, ᱢᱟᱪᱮᱫ ᱠᱚᱫᱚ ᱤᱧᱟᱹᱜ ᱡᱚᱦᱟᱨ, ᱟᱨ ᱞᱟᱹᱴᱩ ᱠᱚᱫᱚ, ᱫᱤ ᱛᱟᱠᱚ, ᱫᱟ ᱛᱟᱠᱚ ᱫᱚ ᱩᱱᱠᱩ ᱡᱚᱦᱟᱨ, ᱟᱨ ᱦᱩᱰᱤᱧ ᱠᱚᱫᱚ ᱫᱩᱞᱟᱹᱲ ᱛᱷᱩᱢ ᱠᱟᱛᱮ ᱤᱧᱟᱹᱜ ᱠᱟᱛᱷᱟᱧ ᱞᱟᱹᱭ ᱮᱛᱚᱦᱚᱵ ᱫᱟ᱾ ᱤᱧ ᱱᱚᱰᱮ 5 ᱵᱚᱪᱷᱚᱨᱤᱧ ᱠᱟᱴᱟᱣ ᱠᱮᱫᱟ, ᱴᱷᱤᱠ ᱜᱮᱭᱟ᱾ ᱩᱱᱟᱹᱜ ᱵᱟᱨᱤᱧ ᱦᱚᱥᱯᱤᱴᱟᱞ ᱠᱚᱨᱮ ᱵᱷᱚᱨᱛᱤ ᱠᱟᱹᱱᱟᱹᱧ, ᱜᱟᱨᱡᱮᱱ ᱴᱷᱤᱠ ᱟᱪᱷᱮ, ᱦᱮᱡ ᱨᱮᱱᱟᱜ ᱥᱚᱢᱚᱭ ᱵᱟᱠᱚ ᱧᱟᱢ ᱠᱟᱫᱟ, ᱴᱷᱤᱠ ᱜᱮᱭᱟ, ᱠᱤᱱᱛᱩ ᱤᱧ ᱨᱮᱱ ᱜᱟᱛᱮ ᱠᱚ ᱟᱹᱰᱤ ᱠᱚ ᱦᱮᱞᱯ ᱠᱟᱫᱤᱧᱟ, ᱡᱟᱦᱟᱸ ᱛᱤᱥ ᱦᱚᱸ ᱵᱟᱹᱧ ᱦᱤᱲᱤᱧᱟ᱾ ᱚᱱᱟᱜᱤᱧ ᱞᱟᱹᱭᱟ, ᱟᱹᱰᱤ ᱵᱷᱟᱜᱮ ᱵᱚᱱᱰᱤᱝ ᱦᱩᱭ ᱠᱟᱱ ᱛᱤᱧᱟ᱾ ᱥᱮᱨ ᱛᱟᱠᱚ, ᱥᱠᱚᱞᱟᱨ ᱫᱟᱫᱟ ᱛᱟᱠᱚ, ᱫᱤ ᱛᱟᱠᱚ ᱥᱟᱞᱟᱜ ᱫᱚᱢᱮ ᱨᱚᱲ ᱦᱩᱭᱩᱜ ᱜᱮᱭᱟ, ᱟᱹᱰᱤ ᱵᱷᱟᱜᱮ ᱜᱮᱭᱟ ᱠᱚ ᱥᱮᱨ ᱛᱟᱠᱚ ᱦᱚᱸ᱾ ᱚᱱᱟᱜᱮ ᱞᱟᱹᱭ ᱠᱟᱛᱮ ᱢᱩᱪᱟᱹᱫᱮᱫ ᱛᱤᱧᱟᱹ᱾ ᱱᱚᱰᱮ ᱥᱮᱴᱮᱨ ᱟᱠᱟᱱ ᱥᱮᱨ ᱛᱟᱠᱚ ᱥᱟᱱᱟᱢ ᱠᱚ ᱡᱚᱦᱟᱨ, ᱟᱨ ᱥᱤᱱᱤᱭᱟᱨ ᱠᱚ ᱤᱧ ᱠᱷᱚᱱ ᱩᱱᱠᱩ ᱦᱚᱸ ᱡᱚᱦᱟᱨ, ᱟᱨ ᱤᱧ ᱠᱷᱚᱱ ᱡᱟᱦᱟᱸᱭ ᱡᱩᱱᱤᱭᱟᱨ ᱩᱱᱠᱩ ᱫᱩᱞᱟᱹᱲ ᱪᱟᱞ ᱟᱛᱮ ᱤᱧ ᱵᱟᱨ ᱯᱮ ᱠᱟᱛᱷᱟᱧ ᱞᱟᱹᱭᱮᱜᱼᱟ᱾ ᱳᱠᱮ᱾ ᱤᱧ ᱦᱚᱸ ᱱᱚᱰᱮ 5 ᱥᱮᱨᱢᱟᱧ ᱠᱟᱴᱟᱣ ᱠᱮᱜᱼᱟ᱾ ᱵᱮᱥ ᱵᱟᱹᱲᱤᱡ ᱥᱟᱱᱟᱢ ᱞᱮᱠᱟᱱ ᱜᱮ ᱢᱮᱢᱳᱨᱤᱡᱽ ᱠᱚ ᱢᱮᱱᱟᱜᱼᱟ᱾ ᱮᱭ, ᱴᱷᱤᱠ ᱜᱮᱭᱟ, ᱦᱤᱡᱩᱜ ᱢᱮ᱾ ᱚᱱᱟ ᱛᱤᱸᱜᱩ ᱠᱮᱴᱮᱡ ᱨᱮᱱᱟᱜ ᱡᱟᱦᱟᱸ ᱵᱮᱯᱟᱨ, ᱚᱱᱟ ᱦᱚᱸ ᱠᱩᱨᱩᱢᱩᱴᱩ ᱦᱩᱭᱩᱜᱼᱟ᱾ ᱱᱚᱣᱟ ᱢᱮᱱ ᱠᱟᱛᱮ ᱤᱧ ᱜᱮ ᱛᱮᱦᱮᱧᱟᱜ ᱠᱟᱛᱷᱟᱧ ᱢᱩᱪᱟᱹᱫᱮᱫ ᱛᱤᱧᱟᱹ᱾ ᱡᱚᱦᱟᱨ᱾ ᱥᱟᱫᱷᱩ, ᱥᱟᱫᱷᱩ, ᱥᱟᱫᱷᱩ᱾ ᱦᱮᱸ᱾ ᱟᱭᱢᱟ ᱥᱟᱨᱦᱟᱣ᱾ ᱥᱟᱢᱟᱝ ᱨᱮ ᱢᱮᱱᱟᱜ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮᱭᱟᱜ ᱟᱨ ᱨᱚᱵᱤᱱᱫᱨᱚᱱᱟᱛᱷ ᱴᱷᱟᱹᱠᱩᱨ ᱜᱚᱢᱠᱮᱭᱟᱜ ᱡᱟᱸᱜᱟ ᱯᱚᱨᱟᱭᱱᱤ ᱨᱮ ᱜᱚᱰ ᱡᱚᱦᱟᱨᱤᱧ ᱪᱟᱞᱟᱜ ᱠᱟᱱᱟ᱾ ᱚᱱᱟ ᱛᱟᱭᱚᱢ ᱱᱚᱰᱮ ᱢᱟᱹᱱ ᱢᱟᱪᱮᱫ ᱨᱮᱠᱚ ᱫᱩᱲᱩᱵ ᱟᱠᱟᱱ ᱟᱵᱚᱨᱮᱱ ᱢᱟᱨᱟᱝ ᱜᱚᱢᱠᱮ ᱥᱟᱶᱛᱮ ᱥᱟᱱᱟᱢ ᱜᱚᱢᱠᱮ ᱤᱧᱟᱹᱜ ᱢᱟᱹᱱ ᱥᱟᱞᱟᱜ ᱜᱚᱰ ᱡᱚᱦᱟᱨ᱾ ᱟᱨ ᱱᱚᱰᱮ ᱫᱤᱫᱤ ᱛᱟᱠᱚ ᱢᱮᱱᱟᱜ ᱠᱚᱣᱟ, ᱚᱝᱠᱤᱛᱟ ᱫᱤ ᱢᱮᱱᱟᱭᱟ, ᱵᱤᱯᱞᱚᱵ ᱫᱟ, ᱛᱟᱨᱯᱚᱨ ᱱᱚᱰᱮ ᱡᱟᱦᱟᱸ ᱛᱤᱱᱟᱹᱜ ᱥᱠᱚᱞᱟᱨ ᱫᱟᱫᱟ ᱛᱟᱠᱚ ᱢᱮᱱᱟᱜ ᱠᱚᱣᱟ, ᱡᱚᱛᱚ ᱦᱚᱲ ᱜᱮ ᱤᱧᱟᱹᱜ ᱢᱟᱹᱱ ᱥᱟᱞᱟᱜ ᱜᱚᱰ ᱡᱚᱦᱟᱨ᱾ ᱟᱨ ᱡᱟᱦᱟᱸᱭ ᱵᱚᱱᱫᱷᱩ ᱛᱟᱠᱚ ᱢᱮᱱᱟᱜ ᱠᱚᱣᱟ, ᱩᱱᱠᱩ ᱫᱚ ᱤᱧᱟᱹᱜ ᱫᱩᱞᱟᱹᱲ ᱛᱷᱩᱢ᱾ ᱟᱨ ᱤᱧ ᱨᱮᱱ ᱜᱟᱛᱮ ᱛᱟᱠᱚ ᱴᱷᱮᱱ ᱢᱟᱛᱚ 5 ᱵᱚᱪᱷᱚᱨ ᱫᱷᱚᱨᱮ ᱟᱭᱢᱟ ᱟᱭᱢᱟ ᱫᱩᱞᱟᱹᱲ ᱤᱧ ᱪᱟᱞ ᱟᱠᱟᱫ ᱜᱮᱭᱟ ᱯᱟᱞᱮᱱ᱾ ᱛᱚ ᱡᱟᱜᱮ, 5 ᱵᱚᱪᱷᱚᱨ ᱫᱷᱚᱨᱮ ᱯᱨᱚᱪᱩᱨ ᱚᱵᱷᱤᱜᱽᱜᱚᱛᱟ, ᱟᱭᱢᱟ ᱠᱤᱪᱷᱩᱧ ᱪᱮᱫ ᱠᱟᱫᱟ, ᱵᱮᱥ ᱵᱟᱹᱲᱤᱡ ᱡᱚᱛᱚ ᱜᱮ᱾ ᱛᱚ ᱤᱧᱟᱹᱜ ᱢᱟᱱᱮ ᱯᱨᱚᱪᱩᱨ ᱢᱮᱢᱳᱨᱤᱡᱽ ᱢᱮᱱᱟᱜᱼᱟ, ᱡᱟᱦᱟᱸ ᱫᱚ ᱞᱟᱹᱭ, ᱠᱤᱱᱛᱩ ᱩᱱᱟᱹᱜ ᱴᱟᱭᱤᱢ ᱵᱟᱹᱱᱩᱜᱼᱟ ᱞᱟᱹᱭ ᱨᱮᱱᱟᱜ᱾ ᱛᱚ ᱤᱧ ᱡᱮᱫᱤᱱ ᱯᱷᱟᱨᱥᱴ ᱱᱚᱰᱮ ᱠᱞᱟᱥ ᱤᱧ ᱦᱮᱡ ᱞᱮᱱᱟ, ᱡᱚᱠᱷᱚᱱ ᱯᱷᱟᱨᱥᱴ ᱯᱚᱨᱤᱠᱠᱷᱟ ᱦᱩᱭᱱᱟ,